To my new vlog. ᱡᱚᱛᱚ ᱠᱚ ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱢᱟ ᱱᱟᱦᱟᱜ ᱯᱷᱚᱨᱚᱢ ᱯᱷᱤᱞᱟᱯ ᱠᱚᱞᱮᱡᱽ ᱨᱮ ᱪᱟᱹᱞᱩ ᱟᱠᱟᱱᱟ᱾ ᱠᱚᱞᱮᱡᱽ ᱜᱤᱫᱽᱨᱟᱹ ᱠᱚ ᱱᱚᱝᱠᱟ, ᱟᱨ ᱤᱧ ᱢᱟ ᱮᱰᱢᱤᱴ ᱠᱟᱨᱰ ᱠᱚ ᱵᱟᱹᱧ ᱟᱹᱜᱩ ᱞᱟᱜᱼᱟ, ᱪᱮᱫ ᱦᱚᱸ ᱵᱟᱹᱧ ᱟᱹᱜᱩ ᱞᱟᱜᱼᱟ᱾ ᱟᱨ 12 ᱛᱟᱹᱨᱤᱠᱷ ᱱᱟᱦᱟᱜ ᱦᱮᱡ ᱯᱟᱲᱟᱜᱼᱟ᱾ ᱠᱚᱞᱮᱡᱽ ᱜᱤᱫᱽᱨᱟᱹ ᱠᱚ ᱧᱮᱞ ᱧᱚᱜ ᱠᱚᱯᱮ ᱱᱚᱜᱼᱚ ᱱᱚᱝᱠᱟ᱾ ᱟᱨ ᱱᱚᱜᱼᱚ ᱱᱚᱝᱠᱟ ᱯᱷᱚᱨᱚᱢ, ᱦᱳᱭ, ᱱᱚᱰᱮ ᱮᱰ ᱯᱳᱥᱴ ᱞᱟᱜᱟᱣ ᱤᱫᱤ ᱢᱮ ᱱᱚᱝᱠᱟ ᱛᱮ᱾ ᱮᱰ ᱯᱳᱥᱴ, ᱮᱰ ᱭᱟ ᱞᱟᱜᱟᱣ ᱢᱮ, ᱮᱰ᱾ ᱱᱚᱰᱮ ᱫᱚ ᱰᱮᱴ ᱠᱟᱱᱟ, ᱰᱮᱴ᱾ ᱟᱨ ᱜᱤᱫᱽᱨᱟᱹ ᱠᱚ ᱯᱷᱚᱨᱚᱢ ᱠᱚᱠᱚ ᱯᱷᱤᱞᱟᱯ ᱠᱮᱜᱼᱟ, ᱟᱨ ᱤᱧ ᱢᱟ ᱱᱟᱦᱟᱜ 12 ᱛᱟᱹᱨᱤᱠᱷ᱾ ᱟᱨ ᱦᱚᱲ ᱢᱟ ᱚᱱᱠᱟ ᱠᱚ ᱦᱮᱡ ᱵᱟᱲᱟ ᱟᱠᱟᱱᱟ, ᱠᱚᱞᱮᱡᱽ ᱠᱩᱲᱤ ᱠᱚᱢᱟ ᱛᱷᱚᱲᱟ ᱱᱩᱠᱩ ᱫᱤᱱ ᱠᱚ ᱯᱟᱲᱦᱟᱜᱼᱟ, ᱚᱱᱠᱟ ᱧᱩᱛᱩᱢ ᱛᱮᱫ ᱠᱚ ᱯᱟᱲᱦᱟᱜ ᱠᱟᱱᱟ ᱡᱮ ᱪᱮᱫ ᱞᱮᱠᱟ, ᱟᱞᱮ ᱞᱮᱠᱟ ᱯᱟᱪᱮ ᱧᱩᱛᱩᱢ ᱛᱮᱫ᱾ ᱢᱟᱥᱴᱚᱨ ᱟᱹᱰᱤ ᱡᱳᱨ ᱠᱤᱱ ᱠᱷᱮᱪᱲᱟᱜ ᱠᱟᱱᱟ᱾ ᱯᱳᱥᱴ ᱚᱯᱷᱤᱥ ᱠᱷᱚᱱ ᱪᱮ ᱪᱮᱫ? ᱟᱯᱮ ᱟᱹᱛᱩ ᱠᱷᱚᱱ, ᱮᱰ ᱠᱷᱚᱱ᱾ ᱮᱴᱤ ᱦᱚᱸ᱾ ᱱᱚᱜᱼᱚᱭ ᱱᱚᱝᱠᱟ ᱛᱟᱵᱚᱱ᱾ ᱱᱚᱝᱠᱟ ᱜᱮ ᱱᱟᱦᱟᱜ ᱱᱟᱯᱟᱭ ᱱᱟᱯᱟᱭ ᱠᱷᱚᱵᱚᱨ ᱵᱚᱱ ᱤᱫᱤ ᱵᱟᱲᱟᱭᱟ, ᱦᱮᱸ ᱥᱮ᱾ ᱯᱷᱚᱨᱚᱢ ᱯᱷᱤᱞᱟᱯ ᱪᱟᱹᱞᱩ ᱟᱠᱟᱱᱟ᱾ ᱚᱱᱟ ᱠᱚ ᱢᱮᱱᱟ, ᱱᱚᱰᱮ ᱫᱚ ᱠᱞᱟᱥ ᱠᱚᱫᱚ ᱵᱟᱭ ᱦᱩᱭ ᱵᱟᱲᱟᱜᱼᱟ ᱡᱟᱹᱥᱛᱤ ᱫᱚ, ᱠᱷᱟᱹᱞᱤ ᱠᱚ ᱫᱟᱬᱟ ᱵᱟᱲᱟ ᱞᱮᱠᱟ, ᱚᱱᱠᱟ ᱢᱤᱫᱴᱟᱝ ᱵᱟᱨ ᱦᱚᱲ ᱠᱚ ᱦᱤᱡᱩᱜᱼᱟ᱾ ᱛᱟᱨᱯᱚᱨᱮ? ᱵᱟᱝᱟ, ᱪᱮᱫ ᱦᱚᱸ ᱵᱟᱝᱟ, ᱟᱨ ᱰᱟᱭᱨᱮᱠᱴ ᱮᱠᱡᱟᱢ ᱴᱟᱴᱠᱟ ᱱᱟᱦᱟᱜ ᱦᱮᱡ ᱮᱱᱟ᱾ ᱴᱟᱴᱠᱟ ᱮᱠᱡᱟᱢ ᱦᱩᱭ ᱮᱱᱟ ᱪᱮ? ᱯᱟᱲᱦᱟᱣ ᱵᱟᱝᱟ ᱛᱮ ᱪᱮᱫ ᱦᱚᱸ ᱵᱟᱝᱟ, ᱯᱟᱹᱴᱤ ᱛᱮᱞᱤᱧ ᱚᱞᱮᱜᱼᱟ, ᱯᱷᱚᱨᱚᱢ ᱮ ᱯᱷᱤᱞᱟᱯ ᱮᱜᱼᱟ᱾ ᱚᱱᱟ ᱤᱫᱤ ᱢᱮ, ᱚᱱᱟ ᱡᱚᱛᱚ ᱥᱮᱴ ᱮᱢᱟᱭ ᱢᱮ ᱱᱟᱦᱟᱜ᱾ ᱟᱵᱮ, ᱱᱚᱣᱟ ᱢᱤᱫᱴᱟᱝ ᱯᱷᱚᱨᱚᱢ ᱫᱚ ᱱᱚᱛᱮ ᱢᱮ᱾ ᱱᱚᱣᱟ, ᱴᱷᱤᱠ ᱢᱟ, ᱯᱷᱳᱴᱳ ᱴᱷᱤᱠ ᱢᱟ, ᱱᱚᱣᱟ᱾ ᱯᱷᱳᱴᱳ ᱤᱭᱟᱹ ᱱᱟᱦᱟᱜ ᱦᱟᱯᱮ᱾ ᱱᱚᱜᱼᱚᱭ ᱱᱚᱝᱠᱟ ᱱᱟᱦᱟᱜ ᱯᱷᱚᱨᱚᱢ ᱠᱚᱞᱮ ᱯᱷᱤᱞᱟᱯ ᱠᱮᱜᱼᱟ ᱛᱟᱵᱚᱱ, ᱱᱚᱜᱼᱚᱭ ᱱᱚᱣᱟ ᱯᱷᱚᱨᱚᱢ᱾ ᱟᱨ ᱱᱩᱠᱩ ᱠᱩᱲᱤ ᱪᱮᱫ ᱞᱮᱠᱟ ᱞᱟᱸᱫᱟ ᱛᱮᱫ ᱠᱚ ᱦᱤᱡᱩᱜ ᱠᱟᱱᱟ᱾ ᱮᱭ, ᱯᱟᱹᱴᱤ ᱠᱟᱱᱟ, ᱯᱟᱹᱴᱤ᱾ ᱨᱩᱣᱟᱹᱲ ᱯᱟᱲᱟ ᱱᱟᱦᱟᱜ ᱱᱤᱛᱚᱜ ᱫᱚ ᱟᱵᱚ ᱫᱚ᱾ ᱨᱩᱣᱟᱹᱲ᱾